ᱟᱪᱪᱷᱟ, ᱪᱮᱫ ᱯᱮ ᱞᱟᱹᱭ ᱠᱮᱜᱼᱟ? ᱱᱚᱣᱟ ᱟᱹᱛᱩ ᱧᱩᱛᱩᱢ ᱫᱚ ᱪᱮᱫ ᱯᱮ ᱞᱟᱹᱭ ᱠᱮᱜᱼᱟ? ᱠᱟᱹᱥᱤ ᱜᱟᱰᱟ᱾ ᱟᱨ ᱦᱟᱱᱟ ᱫᱚ? ᱠᱮᱸᱰᱚᱢ᱾ ᱦᱩᱰᱤᱧ ᱠᱮᱸᱰᱚᱢ ᱪᱮ ᱢᱟᱨᱟᱝ, ᱢᱟᱹᱞᱤ ᱠᱮᱸᱰᱚᱢ ᱪᱮ ᱢᱟᱨᱟᱝ ᱠᱮᱸᱰᱚᱢ? ᱦᱩᱰᱤᱧ ᱠᱮᱸᱰᱚᱢ᱾ ᱢᱟᱨᱟᱝ ᱠᱮᱸᱰᱚᱢ ᱪᱮ ᱯᱟᱪᱮᱫ ᱚᱱᱟ ᱫᱚ? ᱚ, ᱚ᱾ ᱦᱩᱰᱤᱧ᱾ ᱟᱪᱪᱷᱟ, ᱡᱚᱛᱚ ᱯᱮ ᱚᱞᱚᱜ ᱠᱟᱱᱟ, ᱦᱮᱸ ᱪᱮ? ᱵᱟᱝᱟ, ᱡᱚᱛᱚ ᱫᱚ᱾ ᱟᱫᱚ ᱪᱤᱞᱤ ᱧᱩᱛᱩᱢᱮᱢ ᱞᱟᱹᱭ ᱠᱮᱜᱼᱟ? ᱥᱤᱢᱟ᱾ ᱥᱤᱢᱟ ᱦᱟᱸᱥᱫᱟ᱾ ᱟᱪᱪᱷᱟ, ᱚᱠᱟᱨᱮ ᱥᱠᱩᱞ ᱛᱟᱢ ᱫᱚ? ᱵᱟᱲᱮᱜᱚᱰᱟ᱾ ᱵᱟᱲᱮᱜᱚᱰᱟ? ᱦᱳᱭ᱾ ᱟᱫᱚ, ᱟᱪᱪᱷᱟ, ᱟᱢ ᱫᱚᱢ ᱞᱟᱹᱭ ᱠᱮᱫ ᱫᱚ, ᱦᱮᱸ ᱪᱮ? ᱞᱟᱹᱭ ᱠᱮᱫ ᱫᱚᱢ, ᱟᱫᱚ ᱱᱚᱣᱟ ᱚᱲᱮᱡ ᱤᱭᱟᱹᱛᱮᱧ ᱯᱩᱭᱥᱟᱹ ᱢᱟ, ᱚᱲᱮᱡ ᱟᱜ ᱫᱚ ᱵᱟᱹᱧ ᱮᱢᱟᱢᱟ᱾ ᱱᱤᱭᱟᱹ ᱜᱮ ᱦᱟᱹᱴᱤᱧ ᱯᱮ᱾ ᱢᱤᱫᱴᱤᱡ ᱵᱤᱥᱠᱩᱴ ᱯᱚᱠᱮᱴ ᱢᱟ ᱦᱩᱭᱩᱜ ᱜᱮᱭᱟ ᱪᱮ? ᱦᱮᱸ? ᱵᱟᱨᱭᱟ ᱦᱩᱭᱩᱜᱼᱟ᱾ ᱱᱮ᱾ ᱵᱟᱨᱭᱟ ᱦᱩᱭᱩᱜᱼᱟ᱾ ᱦᱟᱹᱱᱤ ᱥᱤᱢᱟ ᱜᱮ ᱥᱟᱵᱟ᱾ ᱟᱢ ᱧᱩᱛᱩᱢ ᱦᱚᱸ ᱵᱟᱢ ᱞᱟᱹᱭ ᱟᱠᱟᱫ᱾ ᱥᱤᱢᱟ ᱦᱟᱸᱥᱫᱟ᱾ ᱦᱩᱰᱤᱧ ᱞᱟᱹᱭ ᱢᱮ, ᱦᱩᱰᱤᱧ᱾ ᱟᱢ ᱜᱮ ᱥᱤᱢᱟ ᱦᱟᱸᱥᱫᱟ ᱱᱮ᱾ ᱱᱮ᱾ ᱱᱚᱛᱮ᱾ ᱱᱚᱛᱮ ᱦᱤᱡᱩᱜ ᱢᱮ, ᱱᱚᱛᱮ ᱨᱮ᱾ ᱦᱮᱸ᱾ ᱦᱮᱸ᱾ ᱱᱤᱛᱚᱜ ᱨᱮᱫᱚ ᱵᱟᱝ᱾ ᱟᱨ ᱵᱟᱵᱟ ᱱᱟᱦᱟᱜ ᱮ ᱠᱤᱨᱤᱧ ᱟᱯᱮᱭᱟ, ᱟᱯᱮ ᱛᱮ ᱟᱞᱚ ᱯᱮ ᱠᱤᱨᱤᱧᱟ᱾ ᱦᱮᱸ᱾